ᱡᱚᱦᱟᱨ ᱜᱮ ᱯᱟᱹᱴᱷᱩᱣᱟᱹ ᱠᱚ᱾ ᱟᱭᱢᱟ ᱫᱤᱱ ᱵᱟᱫ ᱟᱵᱟᱨ ᱤᱭᱩᱴᱤᱭᱩᱵ ᱨᱮᱧ ᱦᱮᱡ ᱮᱱ ᱛᱟᱵᱚᱱᱟ᱾ ᱵᱤᱥᱮᱥ ᱮᱴᱠᱮᱴᱚᱬᱮ ᱛᱟᱦᱮᱸ ᱠᱟᱱ ᱠᱟᱠᱷᱟᱱᱟᱜ ᱛᱮᱜᱮ ᱵᱟᱹᱧ ᱦᱮᱡ ᱫᱟᱲᱮᱭᱟᱜ ᱠᱟᱱ ᱛᱟᱵᱚ ᱛᱟᱦᱮᱱᱟ᱾ ᱵᱟᱨ ᱡᱩᱲᱩ ᱨᱮᱱᱟᱜ ᱠᱩᱠᱞᱤ ᱛᱮᱞᱟᱧ ᱥᱮᱴᱮᱨᱮᱫ ᱛᱟᱵᱚᱱᱟ ᱥᱮᱧ ᱥᱚᱫᱚᱨᱮᱫ ᱛᱟᱵᱚᱱᱟ᱾ ᱛᱟ ᱯᱟᱹᱦᱤᱞ ᱠᱩᱠᱞᱤ ᱫᱚ ᱦᱩᱭᱩᱜ ᱠᱟᱱᱟ, ᱟᱵᱚᱦᱚᱵᱤᱠᱟᱨ ᱚᱠᱟ ᱠᱚ ᱢᱮᱛᱟᱜᱼᱟ? ᱟᱵᱚᱦᱟᱣᱟ ᱨᱮᱱᱟᱜ ᱟᱹᱰᱤᱜᱟᱱ ᱡᱩᱲᱩᱱ ᱠᱚ ᱥᱟᱶᱛᱮ ᱥᱤᱞᱟ ᱜᱮᱡᱮᱨ ᱟᱨ ᱵᱷᱮᱜᱟᱨ ᱞᱮᱱᱠᱷᱟᱡ ᱚᱱᱟᱜᱮ ᱟᱵᱚᱦᱚᱵᱤᱠᱟᱨ ᱠᱚ ᱢᱮᱛᱟᱜ ᱠᱟᱱᱟ᱾ ᱫᱚᱥᱟᱨᱟᱜ ᱠᱩᱠᱞᱤ ᱫᱚ ᱦᱩᱭᱩᱜ ᱠᱟᱱᱟ, ᱜᱨᱟᱱᱩᱞᱟᱨ ᱰᱤᱥᱤᱱᱴᱤᱜᱨᱮᱥᱚᱱ ᱚᱠᱟ ᱠᱚ ᱢᱮᱛᱟᱜ ᱠᱟᱱᱟ? ᱢᱤᱫ ᱠᱷᱚᱱ ᱡᱟᱹᱥᱛᱤ ᱠᱷᱟᱫᱟᱱ ᱛᱮ ᱛᱮᱭᱟᱨᱟᱱ ᱥᱤᱞᱟ ᱠᱟᱹᱴᱨᱟᱹ ᱮᱞᱟᱝ ᱛᱮ ᱟᱹᱨᱩ ᱯᱷᱮᱨᱟᱣ ᱟᱛᱮ ᱯᱚᱥᱟᱜ ᱜᱮᱡᱮᱨ ᱠᱟᱛᱮ ᱡᱟᱦᱟᱸ ᱡᱟᱱᱛᱨᱤᱠ ᱟᱵᱚᱦᱚᱵᱤᱠᱟᱨ ᱦᱩᱭ ᱠᱟᱛᱮ ᱯᱚᱥᱟᱜ ᱜᱮᱡᱮᱨ ᱞᱮᱱᱠᱷᱟᱱ ᱚᱱᱟᱜᱮ ᱜᱨᱮᱱᱩᱞᱟᱨ ᱰᱤᱥᱤᱱᱴᱤᱜᱨᱮᱥᱚᱱ ᱥᱮ ᱚᱛᱮᱞ ᱯᱚᱥᱟᱜ ᱜᱮᱡᱮᱨ ᱠᱚ ᱢᱮᱛᱟᱜ ᱠᱟᱱᱟ᱾ ᱛᱟᱨᱯᱚᱨᱮ ᱨᱮᱱᱟᱜ ᱠᱩᱠᱞᱤ ᱫᱚ ᱦᱩᱭᱩᱜ ᱠᱟᱱᱟ, ᱠᱟᱨᱵᱚᱱᱮᱥᱚᱱ ᱚᱠᱟ ᱠᱚ ᱢᱮᱛᱟᱜ ᱠᱟᱱᱟ? ᱠᱟᱨᱵᱚᱱᱤᱠ ᱮᱥᱤᱰ ᱥᱤᱞᱟ ᱨᱮ ᱠᱷᱟᱫᱟᱱ ᱥᱟᱶᱛᱮ ᱵᱤᱠᱨᱤᱭᱟ ᱠᱟᱛᱮᱫ ᱥᱤᱞᱟᱭ ᱟᱹᱨᱩ ᱞᱮᱱᱠᱷᱟᱱ ᱚᱱᱟᱜᱮ ᱠᱟᱨᱵᱚᱱᱮᱥᱚᱱ ᱠᱚ ᱢᱮᱛᱟᱜᱼᱟ᱾ ᱛᱟᱨᱯᱚᱨᱮ ᱨᱮᱱᱟᱜ ᱠᱩᱠᱞᱤ ᱫᱚ ᱦᱩᱭᱩᱜ ᱠᱟᱱᱟ, ᱰᱨᱮᱯ ᱫᱚ ᱪᱮᱫ ᱠᱟᱱᱟ ᱥᱮ ᱰᱨᱮᱯ ᱫᱚ ᱚᱠᱟ ᱠᱚ ᱢᱮᱛᱟᱜᱼᱟ? ᱜᱚᱝᱜᱷᱚᱨ ᱨᱮᱱᱟᱜ ᱪᱷᱟᱫᱽ ᱨᱮ ᱪᱩᱱ ᱡᱚᱢᱟᱣ ᱠᱟᱛᱮ ᱚᱱᱟ ᱡᱩᱫᱤ ᱥᱮ ᱚᱱᱟ ᱡᱚᱠᱷᱚᱱ ᱡᱷᱤᱞᱟᱹᱜᱼᱟ ᱥᱮ ᱡᱷᱤᱞᱟᱹᱣ ᱟᱠᱟᱱ ᱯᱚᱨᱫᱟ ᱞᱮᱠᱟ ᱧᱮᱞ ᱞᱮᱱᱠᱷᱟᱱ ᱚᱱᱟᱜᱮ ᱰᱨᱮᱯ ᱠᱚ ᱢᱮᱛᱟᱜᱼᱟ᱾ ᱛᱟᱨᱯᱚᱨᱮ ᱨᱮᱱᱟᱜ ᱠᱩᱠᱞᱤ ᱫᱚ ᱦᱩᱭᱩᱜ ᱠᱟᱱᱟ, ᱜᱤᱛᱤᱞ ᱥᱮ ᱨᱚᱦᱚᱲ ᱴᱚᱴᱷᱟ ᱨᱮ ᱚᱛ ᱫᱟᱜ ᱨᱮᱱᱟᱜ ᱛᱤᱱ ᱱᱟᱥᱮ ᱦᱩᱭᱩᱜᱼᱟ ᱪᱮᱫᱟᱜ? ᱛᱮᱞᱟ ᱫᱚ ᱦᱩᱭᱩᱜ ᱠᱟᱱᱟ ᱱᱚᱝᱠᱟ, ᱫᱟᱜ ᱵᱷᱟᱵᱽ ᱨᱮᱱᱟᱜ ᱛᱤᱱ ᱵᱟᱹᱲᱛᱤ ᱠᱟᱠᱷᱟᱱᱟᱜ ᱛᱮ ᱠᱳᱥᱤᱠ ᱦᱚᱨᱟ ᱛᱮ ᱚᱛ ᱫᱟᱜ ᱞᱟᱛᱟᱨ ᱠᱷᱚᱱ ᱪᱮᱛᱟᱱ ᱥᱮᱫ ᱨᱟᱠᱟᱵ ᱦᱮᱡ ᱠᱟᱛᱮ ᱚᱱᱟ ᱫᱚ ᱵᱷᱟᱯᱚᱜᱼᱟ᱾ ᱟᱨ ᱚᱱᱟ ᱠᱟᱠᱷᱟᱱᱟᱜ ᱛᱮ ᱨᱚᱦᱚᱲ ᱴᱚᱴᱷᱟ ᱨᱮ ᱥᱮ ᱜᱤᱛᱤᱞ ᱴᱚᱴᱷᱟ ᱨᱮ ᱚᱛ ᱫᱟᱜ ᱨᱮᱱᱟᱜ ᱛᱤᱱ ᱫᱚ ᱱᱟᱥᱮ ᱜᱮ ᱦᱩᱭᱩᱜᱼᱟ᱾ ᱛᱟᱨᱯᱚᱨᱮ ᱨᱮᱱᱟᱜ ᱠᱩᱠᱞᱤ ᱫᱚ ᱦᱩᱭᱩᱜ ᱠᱟᱱᱟ, ᱟᱨᱛᱮᱡᱤᱭᱳ ᱥᱮ ᱟᱨᱴᱮᱡᱤᱭᱳ ᱡᱷᱟᱨᱱᱟ ᱞᱟᱹᱜᱤᱫ ᱚᱛᱱᱚᱞᱤᱭᱚ ᱜᱚᱲᱦᱚᱱ ᱪᱮᱫ ᱞᱮᱠᱟᱱᱟᱜ ᱡᱟᱹᱨᱩᱲᱟ? ᱵᱟᱨᱭᱟ ᱚᱢᱮᱲ ᱥᱤᱞᱟ ᱛᱷᱟᱨ ᱛᱟᱞᱟᱨᱮ ᱴᱷᱟᱶ ᱢᱤᱫᱴᱮᱱ ᱢᱮᱲ ᱥᱤᱞᱟ ᱛᱷᱟᱨ ᱡᱩᱯᱲᱟᱣ ᱚᱛᱱᱚᱞᱤᱭᱟᱹ ᱜᱚᱲᱦᱚᱱ ᱮᱠᱟᱞ ᱜᱮ ᱰᱷᱚᱰᱟ ᱦᱩᱭᱩᱜ ᱡᱟᱹᱨᱩᱲ ᱠᱟᱱᱟ᱾ ᱛᱟᱨᱯᱚᱨᱮ ᱨᱮᱱᱟᱜ ᱠᱩᱠᱞᱤ ᱫᱚ ᱦᱩᱭᱩᱜ ᱠᱟᱱᱟ, ᱥᱟᱪᱟᱨᱤᱭᱟᱹ ᱜᱚᱢᱵᱷᱚᱨ ᱫᱚ ᱚᱠᱟᱴᱟᱜ ᱥᱮ ᱪᱮᱫ ᱠᱟᱱᱟ? ᱪᱩᱱ ᱯᱟᱛᱷᱚᱨ ᱛᱮ ᱜᱚᱲᱦᱚᱱᱟᱱ ᱴᱚᱴᱷᱟ ᱫᱟᱜ ᱨᱮ ᱞᱮᱣᱦᱟ ᱦᱚᱨᱟᱛᱮ ᱥᱤᱨᱡᱟᱹᱣᱟᱱ ᱡᱤᱞᱤᱧ ᱜᱚᱢᱵᱷᱚᱨ ᱜᱮ ᱥᱟᱪᱟᱨᱤᱭᱟᱹ ᱜᱚᱢᱵᱷᱚᱨ ᱠᱚ ᱢᱮᱛᱟᱜᱼᱟ᱾ ᱛᱟᱨᱯᱚᱨᱮ ᱨᱮᱱᱟᱜ ᱠᱩᱠᱞᱤ ᱫᱚ ᱦᱩᱭᱩᱜ ᱠᱟᱱᱟ, ᱦᱮᱲ ᱨᱮᱱᱟᱜ ᱢᱩᱪᱟᱹᱫ ᱥᱤᱢᱟᱹ ᱠᱟᱠᱷᱟᱱᱟᱜ ᱛᱮ ᱚᱛ ᱪᱮᱛᱟᱱ ᱨᱮ ᱥᱚᱢᱟᱱ ᱟᱱ ᱚᱠᱟ ᱚᱛ ᱢᱩᱴᱷᱟᱹᱱ ᱦᱚᱨᱟ ᱦᱩᱭᱩᱜᱼᱟ? ᱦᱮᱲᱟᱜ ᱢᱩᱪᱟᱹᱫ ᱥᱤᱢᱟᱹ ᱠᱟᱠᱷᱟᱱᱟᱜ ᱛᱮ ᱚᱛ ᱪᱮᱛᱟᱱ ᱨᱮ ᱥᱚᱢᱟᱱᱟᱱ ᱯᱟᱹᱨᱤ ᱟᱹᱨᱤ ᱦᱚᱨᱟ ᱨᱮ ᱦᱩᱭᱩᱜᱼᱟ᱾ ᱛᱟᱨᱯᱚᱨᱮ ᱨᱮᱱᱟᱜ ᱠᱩᱠᱞᱤ ᱫᱚ ᱦᱩᱭᱩᱜ ᱠᱟᱱᱟ, ᱚᱛ ᱵᱷᱤᱛᱟᱹᱨ ᱨᱮ ᱡᱟᱦᱟᱸ ᱥᱤᱞᱟ ᱛᱷᱟᱨ ᱫᱟᱜ ᱪᱮᱯᱮᱡ ᱥᱮ ᱜᱮᱢᱮᱨ ᱛᱮ ᱞᱤᱪᱟᱹᱲ ᱛᱟᱦᱮᱱ, ᱚᱱᱟ ᱫᱚ ᱪᱮᱫ ᱛᱷᱟᱨ ᱠᱚ ᱢᱮᱛᱟᱜᱼᱟ? ᱚᱛ ᱵᱷᱤᱛᱟᱹᱨ ᱨᱮ ᱡᱟᱦᱟᱸ ᱥᱤᱞᱟ ᱛᱷᱟᱨ ᱫᱟᱜ ᱜᱮᱢᱮᱨ ᱟᱨ ᱫᱟᱜ ᱪᱮᱯᱮᱡ ᱞᱤᱪᱟᱹᱲᱮ ᱛᱟᱦᱮᱱ, ᱚᱱᱟ ᱫᱚᱠᱚ ᱢᱮᱛᱟᱜ ᱠᱟᱱᱟ ᱚᱢᱮᱲ ᱥᱤᱞᱟ ᱛᱷᱟᱨ᱾ ᱛᱟᱨᱯᱚᱨᱮ ᱨᱮᱱᱟᱜ ᱠᱩᱠᱞᱤ ᱫᱚ ᱦᱩᱭᱩᱜ ᱠᱟᱱᱟ, ᱡᱩᱵᱷᱮᱱᱤᱞ ᱣᱟᱴᱟᱨ ᱨᱮᱱᱟᱜ ᱚᱢᱚᱱ ᱫᱚ ᱪᱮᱫ? ᱡᱚᱠᱷᱚᱱ ᱥᱮᱸᱜᱮᱞ ᱵᱷᱩᱨᱠᱟᱹᱜᱼᱟ, ᱚᱱᱟ ᱥᱟᱶ ᱡᱟᱦᱟᱸ ᱞᱮᱦᱮᱨ ᱢᱮᱜᱽᱢᱟ ᱩᱰᱩᱠᱚᱜᱼᱟ, ᱩᱱ ᱡᱚᱠᱷᱟᱱ ᱱᱟᱱᱟ ᱦᱩᱱᱟᱹᱨᱟᱱ ᱠᱷᱟᱫᱟᱱ ᱢᱮᱥᱟᱞᱟᱱ ᱞᱚᱞᱚ ᱫᱟᱜ ᱦᱚᱸ ᱩᱰᱩᱠ ᱦᱤᱡᱩᱜᱼᱟ᱾ ᱱᱤᱭᱟᱹ ᱜᱮ ᱡᱩᱵᱷᱮᱱᱤᱞ ᱣᱟᱴᱟᱨ ᱠᱚ ᱥᱮ ᱢᱮᱜᱽᱢᱤᱭᱚ ᱫᱟᱜ ᱠᱚ ᱢᱮᱛᱟᱜᱼᱟ᱾ ᱛᱟᱨᱯᱚᱨᱮ ᱨᱮᱱᱟᱜ ᱠᱩᱠᱞᱤ ᱫᱚ ᱦᱩᱭᱩᱜ ᱠᱟᱱᱟ, ᱟᱡᱛᱮ ᱚᱰᱚᱠ ᱚᱛ ᱫᱟᱜ ᱨᱮᱱᱟᱜ ᱚᱛ ᱪᱮᱛᱟᱱ ᱚᱰᱚᱠ ᱫᱚ ᱪᱮᱫ ᱠᱚ ᱢᱮᱛᱟᱜᱼᱟ? ᱥᱮ ᱱᱤᱭᱟᱹ ᱠᱩᱠᱞᱤ ᱫᱚ ᱟᱨ ᱢᱤᱫ ᱨᱚᱠᱚᱢ ᱦᱩᱭᱩᱜᱼᱟ ᱡᱮ ᱡᱷᱟᱨᱱᱟ ᱚᱠᱟ ᱠᱚ ᱢᱮᱛᱟᱜᱼᱟ? ᱟᱡ ᱟᱡᱛᱮ ᱩᱰᱩᱠᱚᱜ ᱪᱟᱯ ᱚᱛ ᱫᱟᱜ ᱚᱛ ᱪᱮᱛᱟᱱ ᱛᱮ ᱩᱰᱩᱠᱚᱜ ᱜᱮ ᱡᱷᱟᱨᱱᱟ ᱠᱚ ᱢᱮᱛᱟᱜᱼᱟ᱾ ᱢᱟᱱᱮ ᱟᱡ ᱟᱡᱛᱮ ᱚᱛ ᱪᱮᱛᱟᱱ ᱨᱮ ᱫᱟᱜ ᱩᱰᱩᱠᱚᱜᱼᱟ, ᱚᱱᱟᱜᱮ ᱡᱷᱟᱨᱱᱟ ᱫᱟᱜ ᱠᱚ ᱢᱮᱛᱟᱜ ᱠᱟᱱᱟ᱾ ᱛᱟᱨᱯᱚᱨᱮ ᱨᱮᱱᱟᱜ ᱠᱩᱠᱞᱤ ᱫᱚ ᱦᱩᱭᱩᱜ ᱠᱟᱱᱟ, ᱪᱩᱱ ᱯᱟᱛᱷᱚᱨ ᱥᱮ ᱪᱩᱱ ᱫᱷᱤᱨᱤ ᱜᱚᱝᱜᱷᱚᱨ ᱪᱷᱟᱸᱫᱽ ᱠᱷᱚᱱ ᱡᱷᱤᱞᱟᱹ ᱠᱟᱱ ᱚᱛ ᱢᱩᱴᱷᱟᱹᱱ ᱨᱮᱱᱟᱜ ᱧᱩᱛᱩᱢ ᱫᱚ ᱪᱮᱫ? ᱪᱩᱱ ᱫᱷᱤᱨᱤ ᱨᱮᱱᱟᱜ ᱜᱚᱝᱜᱷᱚᱨ ᱪᱷᱟᱸᱫᱽ ᱠᱷᱚᱡ ᱡᱷᱤᱞᱟᱹᱜ ᱠᱟᱱ ᱚᱛ ᱢᱩᱴᱷᱟᱹᱱ ᱨᱮᱱᱟᱜ ᱧᱩᱛᱩᱢ ᱫᱚᱠᱚ ᱢᱮᱛᱟᱜ ᱠᱟᱱᱟ ᱥᱴᱟᱞᱟᱠᱴᱟᱭᱤᱴ᱾ ᱠᱟᱥᱴ ᱵᱟᱸᱫᱮᱞᱟ ᱚᱠᱟ ᱠᱚ ᱢᱮᱛᱟᱜ ᱠᱟᱱᱟ? ᱰᱳᱞᱟᱭᱤᱱ ᱨᱮ, ᱢᱟᱱᱮ ᱡᱟᱦᱟᱸ ᱰᱳᱞᱟᱭᱤᱱ ᱛᱮᱭᱟᱨ ᱟᱠᱟᱱᱟ, ᱚᱱᱟ ᱰᱳᱞᱟᱭᱤᱱ ᱨᱮ ᱫᱟᱜ ᱛᱮ ᱯᱮᱨᱮᱡ ᱞᱮᱱᱠᱷᱟᱱ ᱚᱱᱟ ᱜᱮ ᱠᱟᱥᱴ ᱵᱟᱸᱫᱮᱞᱟ ᱠᱚ ᱢᱮᱛᱟᱜᱼᱟ᱾ ᱠᱞᱤᱱᱴ ᱫᱚ ᱪᱮᱫ ᱠᱟᱱᱟ? ᱛᱮᱞᱟ ᱫᱚ ᱦᱩᱭᱩᱜ ᱠᱟᱱᱟ, ᱪᱩᱱ ᱯᱟᱛᱷᱚᱨ ᱛᱮ ᱛᱮᱭᱟᱨᱟᱱ ᱴᱚᱴᱷᱟ, ᱜᱨᱟᱭᱮᱠ ᱨᱮᱱᱟᱜ ᱛᱟᱞᱢᱟ ᱯᱟᱞᱮᱱ ᱥᱚᱢᱟᱱᱟᱱ ᱪᱮᱛᱟᱱ ᱞᱮᱠᱟᱱ ᱡᱤᱞᱤᱧ ᱜᱮ ᱩᱥᱩᱞ ᱥᱤᱞᱟ ᱜᱮ ᱠᱞᱤᱱᱴ ᱠᱚ ᱢᱮᱛᱟᱜᱼᱟ᱾ ᱢᱟᱱᱮ ᱪᱮᱫ ᱞᱮᱠᱟ ᱦᱩᱭᱩᱜ ᱠᱟᱱᱟ? ᱢᱟᱱᱮ ᱪᱩᱱ ᱯᱟᱛᱷᱚᱨ ᱛᱮ ᱛᱮᱭᱟᱨᱟᱱ ᱴᱚᱴᱷᱟ, ᱡᱟᱦᱟᱸ ᱫᱚ ᱜᱨᱟᱭᱤᱠ ᱨᱮᱭᱟᱜ ᱛᱟᱞᱟᱨᱮ ᱥᱚᱢᱟᱱ ᱜᱮ ᱫᱮᱭᱟ ᱞᱮᱠᱟᱱ ᱡᱤᱞᱤᱧ ᱩᱥᱩᱞ ᱥᱤᱞᱟ ᱜᱮ ᱠᱞᱤᱱᱴ ᱠᱚ ᱢᱮᱛᱟᱜ ᱠᱟᱱᱟ᱾ ᱛᱟᱨᱯᱚᱨᱮ ᱨᱮᱱᱟᱜ ᱠᱩᱠᱞᱤ ᱫᱚ ᱦᱩᱭᱩᱜ ᱠᱟᱱᱟ, ᱵᱷᱮᱰᱚᱥ ᱛᱷᱟᱨ ᱚᱠᱟ ᱠᱚ ᱢᱮᱛᱟᱜ ᱠᱟᱱᱟ? ᱛᱮᱞᱟ ᱫᱚ ᱦᱩᱭᱩᱜ ᱠᱟᱱᱟ, ᱚᱛ ᱪᱮᱛᱟᱱ ᱠᱷᱚᱱ ᱫᱟᱜ ᱨᱮᱱᱟᱜ ᱫᱮᱭᱟ ᱫᱷᱟᱹᱨᱤᱡ ᱯᱟᱥᱱᱟᱣ ᱟᱠᱟᱱ ᱡᱚᱜᱚᱫᱤᱭᱟ ᱛᱷᱟᱨ ᱨᱮ ᱡᱟᱦᱟᱸ ᱦᱤᱥᱟᱹ ᱟᱭᱢᱟ ᱚᱠᱛᱚ ᱥᱟᱹᱠᱤᱛ ᱥᱮ ᱯᱮᱨᱮᱡ ᱵᱟᱭ ᱛᱟᱦᱮᱱᱟ, ᱢᱚᱴᱷᱮ ᱜᱟᱱ ᱫᱟᱜ ᱫᱷᱟᱹᱨᱛᱤᱭᱟᱜ ᱴᱟᱱᱛᱮ ᱱᱤᱭᱟᱹ ᱛᱷᱟᱨ ᱢᱩᱫᱽᱨᱮ ᱫᱟᱜ ᱥᱤᱴᱤᱧ ᱯᱮᱨᱮᱡᱚᱜᱼᱟ, ᱚᱱᱟᱜᱮ ᱵᱷᱮᱰᱚᱥ ᱫᱟᱜ ᱠᱚ ᱢᱮᱛᱟᱜ ᱠᱟᱱᱟ᱾ ᱛᱟᱨᱯᱚᱨᱮ ᱨᱮᱱᱟᱜ ᱠᱩᱠᱞᱤ ᱫᱚ ᱦᱩᱭᱩᱜ ᱠᱟᱱᱟ, ᱠᱟᱨᱵᱚᱱᱮᱥᱚᱱ ᱦᱚᱨᱟ ᱚᱠᱟ ᱚᱠᱟ ᱠᱷᱟᱫᱟᱱ ᱪᱮᱛᱟᱱ ᱠᱟᱹᱢᱤᱭᱟᱭ? ᱛᱮᱞᱟ ᱫᱚ ᱦᱩᱭᱩᱜ ᱠᱟᱱᱟ, ᱠᱟᱨᱵᱚᱱᱮᱥᱚᱱ ᱦᱚᱨᱟ ᱪᱩᱱᱟ ᱯᱟᱛᱷᱚᱨ ᱟᱨ ᱯᱷᱮᱞᱥᱯᱟᱨ ᱯᱟᱛᱷᱚᱨ ᱪᱮᱛᱟᱱ ᱠᱟᱹᱢᱤᱭᱮ ᱠᱚᱨᱟᱣᱟ ᱥᱮ ᱠᱟᱹᱢᱤ ᱫᱟᱲᱮᱭᱟᱜᱼᱟ᱾ ᱚᱠᱥᱤᱰᱮᱥᱚᱱ ᱠᱟᱠᱷᱟᱱᱟᱜ ᱛᱮ ᱵᱤᱥᱮᱥ ᱠᱟᱭᱛᱮ ᱚᱠᱟ ᱞᱮᱠᱟᱱᱟᱜ ᱦᱟᱥᱟ ᱵᱩᱥᱟᱹᱲᱚᱜᱼᱟ? ᱛᱮᱞᱟ ᱫᱚ ᱦᱩᱭᱩᱜ ᱠᱟᱱᱟ, ᱚᱠᱥᱤᱰᱮᱥᱚᱱ ᱠᱟᱠᱷᱟᱱᱟᱜ ᱛᱮ ᱵᱤᱥᱮᱥ ᱠᱟᱭᱛᱮ ᱞᱮᱴᱟᱨᱟᱭᱤᱴ ᱟᱨ ᱟᱨᱟᱜ ᱦᱟᱥᱟ ᱚᱢᱚᱱᱚᱜᱼᱟ ᱥᱮ ᱵᱩᱥᱟᱹᱲᱚᱜᱼᱟ᱾ ᱛᱟᱨᱯᱚᱨᱮ ᱨᱮᱱᱟᱜ ᱠᱩᱠᱞᱤ ᱫᱚ ᱦᱩᱭᱩᱜ ᱠᱟᱱᱟ, ᱥᱟᱪᱟᱨᱤᱭᱟᱹ ᱞᱮᱠᱟᱛᱮ ᱥᱮ ᱥᱟᱪᱟᱨᱤᱭᱟᱹ ᱵᱷᱮᱯᱮᱜᱮᱫ ᱞᱮᱠᱟᱛᱮ ᱵᱷᱮᱰᱚᱥ ᱛᱷᱟᱨ ᱛᱤᱱᱟᱹᱜ ᱟᱨ ᱪᱮᱫ ᱪᱮᱫ? ᱛᱟᱦᱞᱮ ᱛᱮᱞᱟ ᱫᱚ ᱦᱩᱭᱩᱜ ᱠᱟᱱᱟ, ᱥᱟᱪᱟᱨᱤᱭᱟᱹ ᱞᱮᱠᱟᱛᱮ ᱵᱷᱮᱰᱚᱥ ᱛᱷᱟᱨ ᱫᱚ ᱯᱮ ᱨᱚᱠᱚᱢᱟ᱾ ᱯᱟᱹᱦᱤᱞᱟ ᱫᱚ ᱦᱩᱭᱩᱜ ᱠᱟᱱᱟ ᱦᱟᱥᱟ ᱨᱮᱱᱟᱜ ᱫᱟᱜ ᱛᱷᱟᱨ, ᱫᱚᱥᱟᱨ ᱨᱮᱫᱚ ᱦᱩᱭᱩᱜ ᱠᱟᱱᱟ ᱠᱳᱥᱤᱠ ᱛᱷᱟᱨ, ᱛᱮᱥᱟᱨ ᱨᱮᱫᱚ ᱦᱩᱭᱩᱜ ᱠᱟᱱᱟ ᱛᱟᱞᱢᱟ ᱵᱮᱰᱚᱥ ᱛᱷᱟᱨ᱾ ᱚᱛᱮᱞ ᱯᱚᱥᱟᱜ ᱜᱮᱡᱮᱨ ᱚᱠᱟ ᱞᱮᱠᱟᱱ ᱥᱤᱞᱟ ᱨᱮ ᱧᱮᱞ ᱧᱟᱢᱚᱜᱼᱟ? ᱟᱭᱢᱟ ᱜᱟᱱ ᱠᱷᱟᱫᱟᱱ ᱛᱮ ᱛᱮᱭᱟᱨᱟᱱ ᱥᱤᱞᱟ ᱨᱮᱜᱮ ᱱᱤᱭᱟᱹ ᱚᱛᱮᱞ ᱯᱚᱥᱟᱜ ᱜᱮᱡᱮᱨ ᱧᱮᱞ ᱧᱟᱢᱚᱜᱼᱟ᱾ ᱢᱟᱱᱮ ᱟᱭᱢᱟ ᱨᱚᱠᱚᱢ ᱠᱷᱟᱫᱟᱱᱟᱱ ᱥᱮ ᱠᱷᱟᱫᱟᱱᱟᱱ ᱡᱩᱲᱩᱱ ᱠᱚ ᱫᱟᱨᱟᱭᱛᱮ ᱚᱱᱟ ᱥᱤᱞᱟ ᱛᱮᱭᱟᱨ ᱢᱮᱱᱟᱜ ᱠᱟᱫᱟ, ᱚᱱᱠᱟᱱᱟᱜ ᱨᱮ ᱱᱤᱭᱟᱹ ᱚᱛᱮᱞ ᱯᱚᱥᱟᱜ ᱜᱮᱡᱮᱨ ᱫᱚ ᱦᱩᱭᱩᱜᱼᱟ᱾